ᱡᱤᱭᱚᱱ ᱫᱚ ᱟᱹᱰᱤ ᱫᱟᱢ ᱟᱱᱟᱜ ᱠᱟᱱᱟ᱾ ᱚᱱᱟ ᱤᱭᱟᱹᱛᱮ ᱱᱚᱣᱟ ᱢᱤᱢᱤᱫ ᱥᱮᱠᱮᱱᱰ ᱨᱮᱭᱟᱜ ᱚᱠᱛᱮ ᱟᱨ ᱥᱚᱢᱚᱭ ᱠᱚ ᱛᱮᱦᱮᱧ ᱵᱟᱰᱟᱭ ᱦᱩᱭᱩᱜ ᱛᱟᱵᱚᱱᱟ᱾ ᱤᱥᱚᱨᱟᱜ ᱢᱤᱫᱴᱮᱱ ᱟᱲᱟᱝ, ᱤᱥᱚᱨᱟᱜ ᱢᱤᱫᱴᱮᱱ ᱨᱚᱲ ᱨᱮᱭᱟᱜ, ᱤᱥᱚᱨᱟᱜ ᱢᱤᱫᱴᱮᱱ ᱡᱚᱵᱟᱵ ᱚᱸᱰᱮ ᱩᱱᱤ ᱴᱷᱮᱱ ᱦᱤᱡᱩᱜ ᱠᱟᱱᱟ᱾ ᱱᱚᱣᱟ ᱠᱟᱛᱷᱟ ᱛᱮ ᱯᱩᱥᱴᱟᱹᱜ ᱠᱟᱱᱟ, ᱛᱮᱦᱮᱧ ᱚᱱᱟ ᱥᱮᱛᱟᱜ ᱚᱠᱛᱮ, ᱢᱮᱛᱟᱜ ᱢᱮ, ᱤᱥᱚᱨ ᱵᱟᱵᱟᱣᱟᱜ ᱢᱤᱫᱴᱮᱱ, ᱤᱥᱚᱨ ᱥᱮᱡ ᱠᱷᱚᱡ ᱢᱤᱫᱴᱮᱡ ᱵᱟᱪᱷᱟᱣ ᱵᱷᱮᱜᱟᱨ ᱚᱠᱛᱮ ᱠᱟᱱᱟ᱾ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱥᱤ ᱠᱤ, ᱯᱨᱮᱡᱽ ᱫᱟ ᱞᱚᱨᱰ᱾ ᱟᱥᱚᱜ ᱠᱟᱹᱱᱟᱹᱧ ᱤᱥᱚᱨ ᱵᱟᱵᱟ ᱫᱟᱭᱟ ᱟᱨ ᱫᱩᱞᱟᱹᱲ ᱛᱮ ᱛᱮᱦᱮᱧ ᱫᱷᱟᱹᱵᱤᱡ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ᱾ ᱟᱞᱮ ᱴᱤᱢ ᱨᱮᱱ ᱟᱞᱮ ᱦᱚᱸ ᱡᱚᱛᱚ ᱢᱚᱡᱽ ᱜᱮ ᱢᱮᱱᱟᱜ ᱞᱮᱭᱟ᱾ ᱢᱤᱫᱴᱮᱱ ᱟᱹᱛ ᱟᱨ ᱚᱠᱛᱮ ᱤᱥᱚᱨ ᱮ ᱮᱢ ᱠᱟᱜ ᱵᱚᱱᱟ, ᱫᱮᱞᱟ ᱩᱱᱤᱭᱟᱜ ᱠᱟᱛᱷᱟ ᱠᱷᱚᱡ ᱛᱮᱦᱮᱧ ᱟᱵᱚᱣᱟᱜ ᱡᱤᱭᱚᱱ ᱞᱟᱹᱜᱤᱫ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱞᱟᱹᱜᱤᱫ ᱢᱤᱫᱴᱮᱡ ᱢᱟᱨᱟᱝ ᱪᱮᱪᱮᱫ ᱟᱜ ᱵᱚᱱ ᱪᱮᱫᱟ᱾ ᱟᱫᱚ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱦᱚᱛᱮ ᱛᱮ ᱫᱮᱞᱟ ᱢᱤᱫᱴᱮᱡ ᱱᱟᱣᱟ ᱪᱮᱪᱮᱫ ᱟᱜ, ᱚᱠᱟ ᱫᱚ ᱟᱵᱚᱣᱟᱜ ᱡᱤᱭᱚᱱ ᱞᱟᱹᱜᱤᱫ ᱟᱹᱰᱤ ᱡᱟᱹᱨᱩᱲᱟᱜ ᱠᱟᱱ, ᱚᱱᱟ ᱵᱚᱱ ᱪᱮᱫᱟ ᱟᱨ ᱟᱵᱚᱣᱟᱜ ᱢᱚᱱ ᱚᱱᱛᱚᱨ ᱵᱚᱱ ᱥᱟᱯᱲᱟᱣ ᱛᱟᱵᱚᱱᱟ᱾ ᱟᱨ ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭ ᱵᱚᱱᱟ ᱡᱮ ᱠᱤ ᱪᱮᱫ ᱱᱚᱣᱟ ᱵᱤᱥᱣᱟᱹᱥᱤ ᱡᱤᱭᱚᱱ ᱨᱮ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱵᱤᱥᱣᱟᱹᱥᱤ ᱡᱤᱭᱚᱱ ᱨᱮ ᱪᱮᱫ ᱟᱢ ᱤᱥᱚᱨᱟᱜ ᱟᱲᱟᱝ ᱮᱢ ᱟᱴᱠᱟᱨ ᱠᱟᱜᱼᱟ? ᱤᱥᱚᱨᱟᱜ ᱟᱲᱟᱝ ᱟᱢ ᱦᱮᱡ ᱠᱟᱜ ᱢᱮᱭᱟ, ᱚᱱᱠᱟ ᱟᱢᱟᱜ ᱡᱤᱭᱚᱱ ᱨᱮᱢ ᱟᱴᱠᱟᱨ ᱠᱟᱜᱼᱟ? ᱡᱩᱫᱤᱢ ᱟᱴᱠᱟᱨ ᱠᱟᱜ ᱠᱷᱟᱡ, ᱠᱚᱢᱮᱱᱴ ᱵᱚᱠᱥ ᱨᱮ ᱢᱟ ᱡᱟᱹᱨᱩᱲ ᱵᱟᱰᱟᱭ ᱦᱚᱪᱚ ᱞᱮᱢ ᱟᱞᱮ, ᱡᱮᱢᱚᱱ ᱟᱢ ᱥᱟᱶᱛᱮ ᱟᱞᱮ ᱦᱚᱸ ᱤᱥᱚᱨ ᱞᱮ ᱜᱩᱱ ᱢᱟᱱᱟᱣ ᱰᱚᱵᱚᱜ ᱡᱚᱦᱟᱨᱟᱭ ᱡᱮ ᱠᱤ ᱦᱮᱸ, ᱟᱞᱮ ᱢᱤᱢᱤᱫ ᱟᱞᱮ ᱨᱮᱱ ᱵᱚᱭᱦᱟ ᱠᱚᱨᱮ ᱤᱥᱚᱨᱟᱜ ᱢᱤᱫᱴᱮᱡ ᱟᱲᱟᱝ ᱠᱚ ᱟᱸᱡᱚᱢ ᱠᱟᱜᱼᱟ ᱥᱮ ᱱᱩᱭᱮ ᱟᱴᱠᱟᱨ ᱠᱟᱜᱼᱟ, ᱚᱱᱟ ᱞᱟᱹᱜᱤᱫ ᱞᱮ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ᱾ ᱛᱚᱵᱮ ᱛᱮᱦᱮᱧᱟᱜ ᱱᱚᱣᱟ ᱵᱷᱤᱰᱤᱭᱳ ᱢᱟ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱡᱮᱢᱚᱱ ᱟᱢᱮᱢ ᱵᱟᱰᱟᱭ ᱫᱟᱲᱮᱭᱟᱜ ᱡᱮ ᱠᱤ ᱤᱥᱚᱨᱟᱜ ᱟᱲᱟᱝ ᱟᱢ ᱪᱮᱫ ᱞᱮᱠᱟᱢ ᱠᱚᱭ ᱡᱚᱝ ᱨᱮ, ᱪᱮᱫ ᱞᱮᱠᱟᱢ ᱱᱮᱦᱚᱨᱚᱜ ᱨᱮ, ᱪᱮᱫ ᱞᱮᱠᱟ ᱟᱢᱟᱜ ᱵᱷᱚᱠᱛᱤ ᱨᱮᱭᱟᱜ ᱡᱤᱭᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢ ᱡᱚᱲᱟᱣ ᱫᱚᱦᱚᱭ ᱨᱮ ᱟᱢ ᱩᱱᱤᱭᱟᱜ ᱟᱲᱟᱝ ᱮᱢ ᱟᱸᱡᱚᱢ᱾ ᱟᱫᱚ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱟᱨ ᱛᱤᱦᱤᱧ ᱯᱟᱹᱦᱤᱞ ᱫᱚᱢ ᱱᱚᱣᱟ ᱵᱷᱤᱰᱤᱭᱳᱢ ᱧᱮᱞ ᱫᱟ, ᱛᱚᱵᱮ ᱢᱟ ᱥᱟᱵᱥᱠᱨᱟᱭᱤᱵ ᱢᱮ ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱡᱚᱛᱚ ᱵᱷᱤᱰᱤᱭᱳᱢ ᱧᱟᱢ᱾ ᱟᱞᱮᱭᱟᱜ ᱱᱚᱣᱟ ᱴᱤᱢ ᱛᱩᱞᱩᱡ ᱡᱩᱫᱤ ᱥᱚᱢᱯᱚᱨᱠ ᱥᱟᱱᱟᱭᱮᱫ ᱢᱮ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮᱢ ᱥᱚᱢᱯᱚᱨᱠ ᱫᱟᱲᱮᱭᱟᱜᱼᱟ᱾ ᱟᱨ ᱟᱢᱟᱜ ᱵᱤᱥᱮᱥ ᱱᱮᱦᱚᱨ ᱡᱩᱫᱤ ᱡᱟᱦᱟᱱᱟᱜ ᱛᱟᱦᱮᱱ ᱠᱷᱟᱡ, ᱟᱢ ᱚᱱᱟ ᱱᱚᱢᱵᱚᱨ ᱨᱮ ᱥᱚᱢᱯᱚᱨᱠ ᱠᱟᱛᱮᱢ ᱞᱟᱹᱭ ᱫᱟᱲᱮᱭᱟᱜᱼᱟ, ᱡᱮᱢᱚᱱ ᱟᱞᱮ ᱴᱤᱢ ᱨᱮᱱ ᱟᱢ ᱞᱟᱹᱜᱤᱫ ᱞᱮ ᱠᱚᱭ ᱡᱚᱝ ᱟᱨ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱤᱥᱚᱨᱟᱜ ᱢᱤᱫᱴᱮᱱ ᱢᱟᱨᱟᱝ ᱫᱩᱞᱟᱹᱲ ᱛᱟᱦᱮᱱ᱾ ᱪᱮᱫᱟᱜ ᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧᱟᱜ ᱱᱚᱣᱟ ᱰᱮᱴ ᱨᱮᱵᱚᱱ ᱧᱮᱞ ᱠᱮᱜᱼᱟ, ᱛᱤᱦᱤᱧᱟᱜ ᱱᱚᱣᱟ ᱥᱚᱢᱚᱭ ᱨᱮᱵᱚᱱ ᱧᱮᱞ ᱠᱮᱜᱼᱟ, ᱟᱭᱢᱟ ᱨᱚᱠᱚᱢᱟᱜ ᱢᱩᱥᱠᱤᱞᱟᱜ ᱠᱚ ᱦᱤᱡᱩᱜ ᱠᱟᱱᱟ, ᱟᱭᱢᱟ ᱨᱚᱠᱚᱢᱟᱜ ᱫᱩᱠ ᱛᱟᱠᱞᱤᱯ ᱠᱚ ᱦᱤᱡᱩᱜ ᱠᱟᱱᱟ᱾ ᱚᱱᱟ ᱠᱷᱚᱡ ᱡᱮᱢᱚᱱ ᱤᱥᱚᱨ ᱵᱟᱵᱟ ᱟᱢ ᱵᱟᱧᱪᱟᱣ ᱟᱨ ᱪᱷᱟᱰᱟᱣ ᱮ ᱫᱚᱦᱚ ᱢᱮ᱾ ᱪᱮᱫᱟᱜ ᱛᱮ ᱢᱤᱫᱴᱮᱱ ᱫᱟᱨᱮ ᱩᱢᱩᱞ ᱞᱮᱠᱟᱱᱟᱜ ᱠᱟᱱᱟ ᱟᱵᱚ ᱢᱟᱱᱣᱟ ᱡᱤᱭᱚᱱ᱾ ᱥᱮᱛᱟᱜ ᱵᱮᱞᱟ ᱱᱚᱝᱠᱟ ᱢᱮᱱᱟᱜᱼᱟ, ᱟᱹᱭᱩᱵ ᱵᱮᱞᱟ ᱱᱚᱝᱠᱟ ᱢᱮᱱᱟᱜᱼᱟ, ᱟᱨ ᱧᱩᱛ ᱞᱮᱱᱠᱷᱟᱡ ᱪᱟᱵᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱵᱟᱰᱟᱭ ᱠᱟᱜ ᱢᱮ ᱛᱮᱦᱮᱧ, ᱵᱟᱰᱟᱭ ᱠᱟᱛᱟ ᱵᱚᱱ ᱯᱮ, ᱛᱮᱦᱮᱧ ᱱᱚᱣᱟ ᱡᱤᱭᱚᱱ ᱫᱚ ᱟᱹᱰᱤ ᱫᱟᱢ ᱟᱱᱟᱜ ᱠᱟᱱᱟ᱾ ᱚᱱᱟ ᱤᱭᱟᱹᱛᱮ ᱱᱚᱣᱟ ᱢᱤᱢᱤᱫ ᱥᱮᱠᱮᱱᱰ ᱨᱮᱭᱟᱜ ᱚᱠᱛᱮ ᱟᱨ ᱥᱚᱢᱚᱭ ᱠᱚ ᱛᱮᱦᱮᱧ ᱵᱟᱰᱟᱭ ᱦᱩᱭᱩᱜ ᱛᱟᱵᱚᱱᱟ ᱟᱵᱚ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱯᱨᱚᱵᱷᱩ ᱡᱤᱥᱩ ᱢᱟᱹᱥᱤᱣᱟᱜ ᱦᱚᱨ ᱛᱮᱵᱚᱱ ᱛᱟᱲᱟᱢ ᱫᱟ, ᱥᱮ ᱵᱟᱭᱵᱮᱞ ᱨᱮᱭᱟᱜ ᱢᱤᱢᱤᱫ ᱠᱟᱛᱷᱟ ᱠᱚ ᱟᱵᱚᱣᱟᱜ ᱢᱚᱱ ᱚᱱᱛᱚᱨ ᱨᱮᱵᱚᱱ ᱫᱚᱦᱚ ᱠᱟᱜᱼᱟ, ᱟᱨ ᱟᱭᱢᱟ ᱵᱚᱪᱷᱚᱨ ᱠᱷᱚᱡ ᱠᱚᱭ ᱡᱚᱝ ᱡᱤᱭᱚᱱᱮᱢ ᱠᱷᱮᱢᱟᱣ ᱫᱟ, ᱟᱭᱢᱟ ᱵᱚᱪᱷᱚᱨ ᱠᱷᱚᱡ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱫᱚ ᱟᱹᱰᱤ ᱟᱭᱢᱟ ᱠᱚᱫᱚ ᱠᱚ ᱢᱮᱱᱟ, ᱤᱱᱟᱹᱜ ᱫᱤᱱ ᱠᱷᱚᱡ ᱱᱚᱜᱼᱚᱭ ᱞᱮ ᱜᱤᱨᱡᱟᱹ ᱞᱮ ᱪᱟᱞᱟᱜ ᱠᱟᱱ ᱜᱮᱭᱟ, ᱤᱥᱚᱨ ᱞᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱜᱮᱭᱟ, ᱤᱥᱚᱨᱟᱜ ᱟᱲᱟᱝ ᱫᱚ ᱵᱟᱹᱧ ᱟᱸᱡᱚᱢ ᱠᱟᱜᱼᱟ᱾ ᱤᱧ ᱫᱚ ᱤᱧᱟᱹᱜ ᱡᱤᱭᱚᱱ ᱨᱮ ᱤᱥᱚᱨᱟᱜ ᱟᱲᱟᱝ ᱵᱟᱹᱧ ᱟᱸᱡᱚᱢ ᱠᱟᱜᱼᱟ᱾ ᱤᱧ ᱦᱚᱸ ᱜᱩᱦᱟ ᱠᱚ ᱚᱠᱛᱮ ᱨᱮ ᱟᱭᱢᱟ ᱠᱟᱹᱞᱤᱥᱤᱭᱟᱹ ᱨᱮ, ᱟᱭᱢᱟ ᱪᱟᱨᱪ ᱨᱮ, ᱟᱭᱢᱟ ᱵᱚᱭᱦᱟ ᱢᱤᱥᱨᱟ ᱠᱚ ᱦᱚᱛᱮ ᱛᱮ ᱜᱩᱦᱟᱧ ᱟᱸᱡᱚᱢ ᱠᱟᱜᱼᱟ ᱡᱮ ᱠᱤ ᱤᱥᱚᱨᱟᱜ ᱟᱲᱟᱝ ᱩᱱᱤ ᱫᱚᱭ ᱟᱸᱡᱚᱢ ᱠᱟᱜᱼᱟ᱾ ᱟᱫᱚ ᱛᱤᱦᱤᱧ ᱚᱠᱚᱭ ᱠᱚ ᱱᱚᱣᱟ ᱠᱚᱠᱚ ᱟᱸᱡᱚᱢ ᱫᱟ, ᱥᱮ ᱪᱮᱫ ᱞᱮᱠᱟ ᱠᱚᱭ ᱡᱚᱝ ᱞᱮᱠᱷᱟᱡ, ᱥᱮ ᱪᱮᱫ ᱞᱮᱠᱟ ᱵᱤᱱᱛᱤ ᱞᱮᱠᱷᱟᱡ, ᱥᱮ ᱪᱮᱫ ᱞᱮᱠᱟ ᱱᱮᱦᱚᱨ ᱞᱮᱱᱠᱷᱟᱡ, ᱪᱮᱫ ᱞᱮᱠᱟ ᱟᱯᱱᱟᱨᱟᱜ ᱥᱮᱛᱟᱜ ᱯᱨᱮᱭᱟᱨ, ᱥᱮ ᱪᱮᱫ ᱞᱮᱠᱟᱱᱟᱜ ᱫᱤᱱᱟᱹᱢ ᱫᱤᱱ ᱨᱮᱭᱟᱜ ᱯᱨᱮᱭᱟᱨ ᱨᱮ, ᱫᱤᱱᱟᱹᱢ ᱫᱤᱱ ᱨᱮᱭᱟᱜ ᱠᱚᱭ ᱡᱚᱝ ᱵᱤᱱᱛᱤ ᱨᱮ ᱡᱚᱲᱟᱣ ᱟᱠᱟᱱ ᱛᱟᱦᱮᱱ ᱨᱮ ᱤᱥᱚᱨᱟᱜ ᱟᱲᱟᱝ ᱮᱢ ᱟᱸᱡᱚᱢᱟ᱾ ᱫᱮᱞᱟ, ᱫᱷᱚᱨᱚᱢ ᱥᱟᱥᱛᱚᱨ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱵᱚᱱ ᱧᱟᱢᱟ ᱢᱟᱛᱷᱟᱭ ᱚᱞ ᱠᱟᱜ ᱵᱷᱟᱹᱜᱤ ᱥᱚᱢᱵᱟᱫ 14 ᱦᱟᱹᱴᱤᱧ, ᱯᱟᱲᱦᱟᱣ ᱛᱮᱫ ᱫᱚ 25 ᱠᱟᱹᱞᱤ᱾ ᱚᱸᱰᱮ ᱱᱚᱝᱠᱟ ᱚᱞ ᱟᱠᱟᱱᱟ, ᱦᱤᱱᱫᱤ ᱛᱮᱧ ᱯᱟᱲᱦᱟᱣ ᱛᱟᱵᱚᱱᱟ, ᱟᱨ ᱡᱩᱫᱤ ᱟᱢ ᱴᱷᱮᱱ ᱠᱟᱜᱚᱡᱽ ᱟᱨ ᱠᱚᱞᱚᱢ ᱢᱮᱱᱟᱜ ᱠᱷᱟᱱ ᱢᱟ ᱚᱞ ᱫᱚᱦᱚ ᱠᱟᱢ, ᱚᱠᱛᱮ ᱟᱨ ᱥᱚᱢᱚᱭᱮᱢ ᱧᱟᱢ ᱨᱮ ᱟᱢ ᱦᱚᱸᱢ ᱯᱟᱲᱦᱟᱣ ᱡᱮᱢᱚᱱ ᱟᱨ ᱚᱱᱟᱢ ᱫᱤᱥᱟᱹ ᱫᱚᱦᱚᱭ᱾ ᱱᱚᱝᱠᱟ ᱚᱞ ᱟᱠᱟᱱᱟ, सुबह कोई 3 और 6 बजे के बीच यीशु झील पर चलता हुआ उनके पास आया। ᱯᱨᱚᱵᱷᱩ ᱡᱤᱥᱩ ᱢᱟᱹᱥᱤ, ᱱᱚᱣᱟ ᱠᱟᱹᱞᱤ ᱨᱮ ᱚᱞ ᱟᱠᱟᱱᱟ, ᱯᱨᱚᱵᱷᱩ ᱡᱤᱥᱩ ᱢᱟᱹᱥᱤ ᱢᱮᱱᱫᱟᱭ, 3 ᱵᱟᱡᱮ ᱟᱨ 6 ᱵᱟᱡᱮ ᱛᱟᱞᱟᱨᱮ ᱟᱡ ᱨᱮᱱ ᱪᱮᱞᱟ ᱠᱚ ᱴᱷᱮᱡ ᱫᱟᱜ ᱪᱮᱛᱟᱱ ᱪᱮᱛᱟᱱ ᱛᱮ ᱛᱟᱲᱟᱢ ᱟᱹᱜᱩᱭᱮᱫᱟ ᱟᱨ ᱩᱱᱠᱩ ᱴᱷᱮᱡ ᱦᱤᱡᱩᱜ ᱠᱟᱱᱟ᱾ ᱛᱚᱵᱮ ᱱᱚᱰᱮ ᱵᱚᱱ ᱧᱮᱞ ᱠᱮᱭᱟ, ᱯᱨᱚᱵᱷᱩ ᱡᱤᱥᱩ ᱢᱟᱹᱥᱤᱣᱟᱜ, ᱤᱥᱥᱚᱨ ᱵᱟᱵᱟᱣᱟᱜ ᱢᱤᱫᱴᱮᱡ ᱢᱚᱛᱞᱚᱵ ᱫᱚ ᱢᱟᱱᱣᱟ ᱠᱚ ᱛᱩᱞᱩᱡ, ᱢᱮᱛᱟᱜ ᱢᱮ ᱟᱡ ᱨᱮᱱ ᱪᱮᱞᱟ ᱠᱚ ᱴᱷᱮᱡ ᱪᱟᱞᱟᱜ ᱠᱟᱱᱟ ᱱᱚᱰᱮ ᱫᱚ᱾ ᱟᱫᱚ ᱢᱮᱛᱟᱜ ᱢᱮ ᱢᱟᱱᱣᱟ ᱠᱚ ᱛᱩᱞᱩᱡ ᱢᱤᱫᱴᱮᱱ ᱥᱮᱛᱟᱜ ᱚᱠᱛᱮ, ᱥᱮᱛᱟᱜ ᱚᱠᱛᱮ ᱨᱮ, ᱢᱮᱛᱟᱜ ᱢᱮ 3 ᱵᱟᱡᱮ ᱟᱨ 6 ᱵᱟᱡᱮ ᱛᱟᱞᱟᱨᱮ ᱯᱟᱥᱮᱡ ᱟᱹᱰᱤ ᱟᱭᱢᱟ ᱦᱚᱲ ᱜᱤᱛᱤᱡ ᱜᱮᱠᱚ ᱛᱟᱦᱮᱱ ᱠᱟᱱᱟ, ᱡᱤᱨᱟᱹᱣ ᱨᱮᱠᱚ ᱛᱟᱦᱮᱱ ᱠᱟᱱᱟ᱾ ᱤᱱᱟᱹ ᱚᱠᱛᱮ ᱨᱮ ᱚᱠᱚᱭ ᱡᱟᱜᱣᱟᱨ ᱠᱟᱱᱮ ᱛᱟᱦᱮᱱ ᱠᱟᱱ, ᱤᱥᱥᱚᱨᱟᱜ ᱢᱤᱫᱴᱮᱱ ᱟᱲᱟᱝ, ᱤᱥᱥᱚᱨᱟᱜ ᱢᱤᱫᱴᱮᱱ ᱨᱚᱲ ᱨᱮᱭᱟᱜ, ᱤᱥᱥᱚᱨᱟᱜ ᱢᱤᱫᱴᱮᱱ ᱡᱚᱵᱟᱵ ᱚᱸᱰᱮ ᱩᱱᱤ ᱴᱷᱮᱡ ᱦᱤᱡᱩᱜ ᱠᱟᱱᱟ᱾ ᱛᱚᱵᱮ ᱛᱮᱦᱮᱧ ᱟᱵᱚ ᱡᱩᱫᱤ ᱟᱯᱱᱟᱨᱟᱜ ᱡᱤᱭᱚᱱ ᱨᱮ ᱥᱮᱛᱟᱜ ᱨᱮ ᱵᱮᱨᱮᱫ ᱠᱟᱛᱮ, ᱢᱮᱛᱟᱜ ᱢᱮ 3 ᱵᱟᱡᱮ ᱟᱨ 6 ᱵᱟᱡᱮ ᱛᱟᱞᱟᱨᱮ, ᱥᱮ 4 ᱵᱟᱡᱮ ᱜᱮ ᱟᱢᱮᱢ ᱢᱤᱫᱴᱮᱱ ᱴᱟᱭᱤᱢ ᱮᱢ ᱫᱚᱦᱚ ᱠᱮᱫᱟ, ᱟᱢᱟᱜ ᱢᱤᱫᱴᱮᱱ ᱠᱚᱭ ᱡᱚᱝ ᱨᱮᱭᱟᱜ ᱴᱟᱭᱤᱢ ᱮᱢ ᱫᱚᱦᱚ ᱠᱮᱫᱟ, ᱤᱧ ᱫᱚ 4 ᱵᱟᱡᱮᱧ ᱵᱮᱨᱮᱫᱼᱟ᱾ ᱟᱨ 4 ᱵᱟᱡᱮ ᱡᱩᱫᱤ ᱟᱢ ᱵᱮᱨᱮᱫ ᱠᱟᱛᱮ ᱥᱮᱛᱟᱜ ᱨᱮ ᱟᱢᱮᱢ ᱠᱚᱭ ᱡᱚᱝ ᱮᱫ ᱠᱟᱱ ᱠᱷᱟᱡ, ᱱᱚᱣᱟ ᱛᱮᱫᱚ ᱪᱮᱫ ᱦᱩᱭᱩᱜ ᱠᱟᱱᱟ? ᱤᱥᱥᱚᱨᱟᱜ ᱢᱤᱫᱴᱮᱱ ᱟᱲᱟᱝ᱾ ᱪᱮᱫ ᱵᱟᱭᱵᱮᱞ ᱱᱚᱣᱟᱭ ᱜᱚᱦᱟᱭᱫᱟ, ᱮᱱᱛᱮᱫ ᱥᱚᱥᱛᱚᱨ ᱱᱚᱣᱟᱭ ᱜᱚᱦᱟᱭᱫᱟ ᱡᱮ ᱠᱤ ᱤᱱᱟᱹ ᱚᱠᱛᱮ ᱨᱮᱫᱚ ᱫᱷᱟᱹᱨᱛᱤ ᱨᱮᱱ ᱢᱟᱱᱣᱟ ᱠᱚ ᱜᱤᱛᱤᱡ ᱜᱮᱠᱚ ᱛᱟᱦᱮᱱ ᱠᱟᱱᱟ᱾ ᱠᱚᱢ ᱥᱮ ᱠᱚᱢ 90% ᱦᱚᱲ ᱡᱤᱨᱟᱹᱣ ᱨᱮᱠᱚ ᱛᱟᱦᱮᱱ ᱠᱟᱱᱟ᱾ ᱟᱨ ᱤᱱᱟᱹ ᱚᱠᱛᱮ ᱨᱮ ᱡᱩᱫᱤ ᱟᱢᱮᱢ ᱵᱮᱨᱮᱫ ᱠᱟᱱ ᱠᱷᱟᱡ, ᱟᱢᱟᱜ ᱜᱷᱟᱨᱚᱸᱡᱽ ᱨᱮᱱ ᱟᱯᱮ ᱯᱮ ᱵᱮᱨᱮᱫ ᱠᱟᱱ ᱠᱷᱟᱡ, ᱛᱚᱵᱮ ᱤᱥᱥᱚᱨᱟᱜ ᱟᱲᱟᱝ ᱟᱸᱡᱚᱢ ᱨᱮᱭᱟᱜ ᱟᱹᱰᱤ ᱥᱚᱢᱵᱷᱟᱵᱚᱱᱟ ᱦᱩᱭᱩᱜ ᱠᱟᱱᱟ᱾ ᱟᱨ ᱚᱱᱟ ᱨᱮᱭᱟᱜ ᱡᱚᱵᱟᱵ ᱟᱢᱮᱢ ᱧᱟᱢ ᱮᱫᱟ᱾ ᱟᱨ ᱢᱤᱫᱴᱮᱡ ᱟᱢᱟᱜ ᱡᱤᱭᱚᱱ ᱵᱟᱧᱪᱟᱣ ᱞᱟᱹᱜᱤᱫ ᱢᱤᱫᱴᱮᱡ ᱟᱹᱰᱤ ᱢᱟᱨᱟᱝ ᱚᱣᱟᱨ ᱢᱤᱥᱮ ᱤᱥᱥᱚᱨ ᱥᱮᱫ ᱠᱷᱚᱱ ᱢᱤᱫᱴᱮᱱ ᱡᱚᱵᱟᱵ ᱟᱢᱮᱢ ᱧᱟᱢ ᱮᱫᱟ, ᱥᱮ ᱩᱱᱤᱭᱟᱜ ᱢᱤᱫᱴᱮᱡ ᱟᱲᱟᱝ ᱟᱢᱟᱜ ᱡᱤᱭᱚᱱ ᱨᱮ ᱦᱤᱡᱩᱜ ᱠᱟᱱᱟ᱾ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱡᱮᱱᱮᱥᱤᱥ ᱨᱮᱭᱟᱜ ᱯᱩᱛᱷᱤ 3 ᱦᱟᱹᱴᱤᱧ, ᱯᱟᱲᱦᱟᱣ ᱛᱮᱫ ᱫᱚ 8 ᱠᱟᱹᱞᱤ᱾ ᱚᱸᱰᱮ ᱱᱚᱝᱠᱟ ᱚᱞ ᱟᱠᱟᱱᱟ, तब यहोवा परमेश्वर जो दिन के ठंडे समय वाटिका में फिरता था, उसका शब्द उनको सुनाई दिया। तब आदम और उसकी पत्नी वाटिका के वृक्ष के बीच यहोवा परमेश्वर से छिप गए। ᱢᱮᱱᱫᱟ, ᱟᱫᱟᱢ ᱟᱨ ᱦᱟᱣᱟ ᱤᱥᱥᱚᱨ ᱵᱟᱵᱟ ᱛᱤᱱᱨᱮ ᱵᱮᱱᱟᱣ ᱠᱮᱫ ᱠᱤᱱᱟ, ᱮᱫᱮᱱ ᱵᱟᱜᱽᱣᱟᱱ ᱨᱮᱭ ᱫᱚᱦᱚ ᱠᱮᱫ ᱠᱤᱱᱟ, ᱟᱨ ᱚᱸᱰᱮ ᱫᱚ ᱩᱱᱠᱤᱱ ᱛᱩᱞᱩᱡ ᱧᱟᱯᱟᱢᱚᱜ ᱮ ᱪᱟᱞᱟᱜ ᱠᱟᱱ ᱛᱟᱦᱮᱸᱧᱟ᱾ ᱛᱤᱱ ᱡᱚᱠᱷᱮᱡ? ᱢᱮᱱᱫᱟᱭ, दिन के ठंडे पहर। ᱟᱫᱚ ᱚᱱᱟ दिन के ठंडे पहर ᱫᱚ ᱵᱮᱞᱟᱭ ᱨᱟᱠᱟᱵ ᱞᱮᱱᱠᱷᱟᱡ ᱢᱟ ᱴᱷᱟᱱᱰᱮ ᱵᱟᱝ ᱦᱩᱭᱩᱜ ᱠᱟᱱᱟ᱾ ᱢᱮᱛᱟᱜ ᱢᱮ, ᱧᱤᱫᱟᱹ 12 ᱵᱟᱡᱮ ᱵᱟᱫ ᱠᱷᱚᱡ ᱫᱚ ᱢᱤᱫᱴᱮᱡ ᱱᱟᱣᱟ ᱫᱤᱱ ᱨᱮᱭᱟᱜ ᱥᱩᱨᱩᱣᱟᱛ ᱦᱩᱭᱩᱜ ᱠᱟᱱᱟ᱾ दिन के ठंडे पहर, ᱢᱮᱛᱟᱜ ᱢᱮ ᱥᱮᱛᱟᱜ ᱥᱮᱛᱟᱜ, ᱚᱱᱟ ᱥᱮᱛᱟᱜ ᱚᱠᱛᱮ ᱨᱮᱭᱟᱜ ᱢᱤᱫᱴᱮᱱ ᱨᱮᱭᱟᱲ ᱜᱮ ᱦᱚᱭ ᱦᱤᱡᱩᱜᱼᱟ᱾ ᱱᱮᱛᱟᱨᱟᱜ ᱥᱚᱢᱚᱭ ᱟᱨ ᱚᱠᱛᱮ ᱨᱮᱵᱚᱱ ᱧᱮᱞᱮᱫ ᱠᱟᱱ ᱜᱮᱭᱟ, ᱡᱩᱫᱤ ᱥᱮᱛᱟᱜ ᱨᱮᱢ ᱵᱮᱨᱮᱫ ᱞᱮᱱᱠᱷᱟᱡ, ᱥᱮᱛᱟᱜ ᱨᱮ ᱮᱠᱫᱚᱢ ᱨᱮᱭᱟᱲ ᱜᱮ ᱦᱚᱭᱟ, ᱟᱹᱰᱤ ᱨᱮᱭᱟᱲ ᱜᱮ ᱟᱹᱭᱠᱟᱹᱜᱼᱟ᱾ ᱱᱚᱣᱟ ᱥᱤᱛᱩᱝ ᱫᱤᱱ ᱨᱮᱦᱚᱸ ᱡᱩᱫᱤ ᱟᱹᱰᱤ ᱥᱮᱛᱟᱜ ᱨᱮᱢ ᱵᱮᱨᱮᱫ ᱠᱷᱟᱡ, ᱨᱮᱭᱟᱲ ᱜᱮ ᱦᱚᱭ ᱫᱟ᱾ ᱟᱫᱚ ᱱᱚᱣᱟ ᱠᱟᱛᱷᱟ ᱛᱮ ᱯᱩᱥᱴᱟᱹᱜ ᱠᱟᱱᱟ, ᱛᱮᱦᱮᱧ ᱚᱱᱟ ᱥᱮᱛᱟᱜ ᱚᱠᱛᱮ, ᱢᱮᱛᱟᱜ ᱢᱮ, ᱤᱥᱥᱚᱨ ᱵᱟᱵᱟᱣᱟᱜ ᱢᱤᱫᱴᱮᱱ, ᱤᱥᱥᱚᱨ ᱥᱮᱡ ᱠᱷᱚᱡ ᱢᱤᱫᱴᱮᱡ ᱵᱟᱪᱷᱟᱣ ᱵᱷᱮᱜᱟᱨ ᱚᱠᱛᱮ ᱠᱟᱱᱟ᱾ ᱡᱩᱫᱤ ᱤᱱᱟᱹ ᱚᱠᱛᱮ ᱨᱮ ᱟᱢᱮᱢ ᱵᱮᱨᱮᱫ ᱠᱟᱱ ᱠᱷᱟᱡ ᱠᱚᱭ ᱡᱚᱝ ᱞᱟᱹᱜᱤᱫ, ᱛᱚᱵᱮ ᱟᱢ ᱫᱚ ᱤᱥᱥᱚᱨᱟᱜ ᱢᱤᱫᱴᱮᱡ ᱟᱲᱟᱝ ᱮᱢ ᱟᱸᱡᱚᱢ ᱫᱟ, ᱟᱨ ᱚᱱᱟ ᱟᱛᱢᱤᱠ ᱛᱟᱹᱨᱤᱠᱟ ᱥᱮᱫ ᱞᱮᱠᱟᱛᱮ, ᱟᱛᱢᱤᱠ ᱫᱷᱟᱨᱟ ᱥᱮᱫ ᱞᱮᱠᱟᱛᱮ ᱚᱱᱟ ᱟᱲᱟᱝ ᱮᱢ ᱟᱸᱡᱚᱢᱟ, ᱟᱨ ᱟᱢᱟᱜ ᱡᱤᱭᱚᱱ ᱨᱮ ᱟᱢᱮᱢ ᱵᱟᱰᱟᱭ ᱫᱟᱲᱮᱭᱟᱜᱼᱟ ᱡᱮ ᱠᱤ ᱤᱥᱥᱚᱨ ᱵᱟᱵᱟ ᱤᱧ ᱛᱩᱞᱩᱡ ᱱᱚᱝᱠᱟ ᱥᱟᱱᱟᱭᱮᱫᱮ ᱠᱟᱱᱟ, ᱥᱮ ᱤᱧᱟᱹᱜ ᱡᱤᱭᱚᱱ ᱞᱟᱹᱜᱤᱫ ᱛᱮᱦᱮᱧ ᱱᱚᱝᱠᱟᱭᱟ, ᱥᱮ ᱤᱧ ᱨᱮᱱ ᱵᱚᱭᱦᱟ ᱢᱤᱥᱨᱟ ᱠᱚ ᱞᱟᱹᱜᱤᱫ ᱤᱧᱤᱧ ᱱᱚᱝᱠᱟᱭᱟ, ᱥᱮ ᱤᱧ ᱟᱞᱮᱭᱟᱜ ᱟᱛᱳ ᱚᱲᱟᱜ ᱞᱟᱹᱜᱤᱫ ᱤᱧᱤᱧ ᱱᱚᱝᱠᱟᱭᱟ, ᱥᱮ ᱤᱧ ᱱᱚᱝᱠᱟᱧ ᱛᱟᱦᱮᱱᱟ᱾ ᱟᱨ ᱱᱚᱝᱠᱟ ᱞᱮᱠᱟᱛᱮ ᱤᱥᱥᱚᱨ ᱟᱵᱚ ᱜᱚᱲᱚ ᱟᱨᱮ ᱵᱷᱚᱨ ᱵᱚᱱ ᱠᱟᱱᱟ᱾ ᱛᱚᱵᱮ ᱤᱱᱟᱹ ᱚᱠᱛᱮ, ᱚᱱᱟ ᱥᱮᱛᱟᱜ ᱚᱠᱛᱮ ᱨᱮ ᱟᱵᱚ ᱠᱚᱭᱡᱚᱝ ᱨᱮᱵᱚᱱ ᱛᱟᱦᱮᱱ ᱠᱟᱱ ᱠᱷᱟᱡ, ᱤᱥᱥᱚᱨᱟᱜ ᱟᱲᱟᱝ ᱟᱵᱚ ᱵᱚᱱ ᱟᱸᱡᱚᱢ ᱫᱟᱲᱮᱭᱟᱜ ᱠᱟᱱᱟ᱾ ᱮᱱᱛᱮᱫ ᱵᱟᱭᱵᱮᱞ ᱱᱚᱣᱟ ᱨᱮᱭ ᱜᱚᱦᱟᱭᱫᱟ᱾ ᱟᱨ ᱢᱤᱫᱴᱤᱡ ᱠᱟᱹᱞᱤ ᱵᱚᱱ ᱯᱟᱲᱦᱟᱣᱟ, ᱟᱨ ᱚᱱᱟ ᱵᱚᱱ ᱧᱟᱢᱟ ᱢᱟᱨᱠ ᱵᱷᱟᱹᱜᱤ ᱥᱚᱢᱵᱟᱫ 13 ᱦᱟᱹᱴᱤᱧ ᱯᱟᱲᱦᱟᱣ ᱛᱮ ᱫᱚ 35 ᱠᱟᱹᱞᱤ᱾ ᱚᱸᱰᱮ ᱱᱚᱝᱠᱟ ᱚᱞ ᱠᱟᱱᱟ, "इसलिए जागते रहो, क्योंकि तुम नहीं जानते कि घर का स्वामी कब आएगा, सांझ को या आधी रात को या मुर्ग के बांग देने के समय भोर को।" ᱢᱮᱱᱫᱟᱭ, ᱚᱱᱟ ᱤᱭᱟᱹᱛᱮ ᱡᱟᱜᱽᱣᱟᱨ ᱟᱠᱟᱱ ᱛᱟᱦᱮᱱ ᱯᱮ, ᱥᱟᱯᱲᱟᱣ ᱟᱠᱟᱱ ᱛᱟᱦᱮᱱ ᱯᱮ, ᱡᱟᱜᱽᱣᱟᱨ ᱟᱠᱟᱱ ᱛᱟᱦᱮᱱ ᱯᱮ᱾ ᱵᱚᱞᱮ ᱚᱲᱟᱜ ᱢᱟᱹᱞᱤᱠ ᱫᱚ ᱛᱤᱱ ᱨᱮ ᱦᱤᱡᱩᱜᱼᱟ? ᱢᱮᱛᱟᱜ ᱢᱮ, ᱟᱵᱚᱨᱮᱱ ᱯᱨᱚᱵᱷᱩ ᱡᱤᱥᱩ ᱢᱟᱹᱥᱤ ᱫᱚ ᱛᱤᱱ ᱨᱮ ᱦᱤᱡᱩᱜᱼᱟ ᱟᱵᱚ ᱤᱫᱤ ᱞᱟᱹᱜᱤᱫ? ᱢᱮᱱᱫᱟ, ᱟᱹᱭᱩᱵ ᱵᱮᱞᱟ ᱥᱮ ᱛᱟᱞᱟ ᱧᱤᱫᱟᱹ ᱥᱮ ᱥᱤᱢ ᱨᱟᱜ ᱧᱤᱫᱟᱹ ᱥᱮ ᱥᱤᱢ ᱨᱟᱜ ᱧᱤᱫᱟᱹ? ᱵᱚᱞᱮ ᱱᱚᱣᱟ ᱠᱚ ᱚᱠᱛᱮ ᱵᱟᱭᱵᱮᱞ ᱱᱚᱣᱟ ᱠᱟᱹᱞᱤ ᱨᱮ ᱚᱞ ᱟᱠᱟᱱᱟ, ᱱᱚᱣᱟ ᱵᱟᱭᱵᱮᱞ ᱱᱚᱣᱟᱭ ᱜᱚᱦᱟᱭᱫᱟ, ᱵᱚᱞᱮ ᱤᱱᱟᱹ ᱥᱚᱢᱚᱭ ᱡᱩᱫᱤ ᱟᱹᱭᱩᱵ ᱵᱮᱞᱟ ᱦᱚᱸᱵᱚᱱ ᱠᱚᱭ ᱡᱚᱝ ᱮᱫ ᱠᱟᱱ ᱠᱷᱟᱡ ᱦᱚᱸ ᱟᱹᱰᱤ ᱵᱷᱟᱜᱮ ᱜᱮ, ᱢᱮᱱᱠᱷᱟᱡ ᱥᱮᱛᱟᱜ ᱨᱮ ᱚᱱᱟ ᱠᱚᱭ ᱡᱚᱝ ᱫᱚ ᱵᱟᱭᱵᱮᱞ ᱟᱹᱰᱤ ᱵᱟᱹᱲᱛᱤ ᱜᱮᱭ ᱜᱚᱦᱟᱭᱫᱟ᱾ ᱚᱱᱟ ᱤᱭᱟᱹᱛᱮ ᱛᱮᱦᱮᱧ ᱟᱵᱚ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱚᱠᱟ ᱫᱤᱱᱟᱹᱢ ᱫᱤᱱ ᱵᱚᱱ ᱠᱚᱭ ᱡᱚᱝ ᱮᱫ ᱠᱟᱱ, ᱟᱢ ᱡᱩᱫᱤ ᱛᱮᱦᱮᱧ ᱚᱱᱟ ᱥᱮᱛᱟᱜ ᱚᱠᱛᱮ ᱨᱮ ᱠᱚᱭ ᱡᱚᱝ ᱨᱮᱢ ᱛᱟᱦᱮᱱ ᱠᱟᱱ ᱠᱷᱟᱡ, ᱜᱚᱴᱟ ᱟᱫᱚ ᱠᱷᱟᱹᱞᱤᱢ ᱠᱚᱭ ᱡᱚᱝᱟ ᱟᱨᱮᱢ ᱢᱮᱱᱫᱟ, "ᱵᱟᱹᱧ ᱟᱸᱡᱚᱢ ᱮᱫᱟ ᱤᱥᱚᱨᱟᱜ ᱟᱲᱟᱝ ᱫᱚ", ᱠᱷᱟᱹᱞᱤᱢ ᱠᱚᱭ ᱡᱚᱝᱟ ᱟᱨ ᱵᱤᱥᱣᱟᱹᱥ ᱫᱚ ᱵᱟᱹᱱᱩᱜ ᱛᱟᱢᱟ᱾ ᱢᱮᱱᱠᱷᱟᱡ ᱛᱮᱦᱮᱧ ᱚᱱᱟ ᱠᱚᱭ ᱡᱚᱝ ᱫᱚ ᱵᱤᱥᱣᱟᱹᱥ ᱠᱟᱛᱮ ᱦᱩᱭᱩᱜ ᱡᱟᱹᱨᱩᱲ ᱠᱟᱱᱟ᱾ ᱜᱚᱴᱟ ᱢᱚᱱ ᱛᱮ, ᱜᱚᱴᱟ ᱫᱟᱲᱮ ᱛᱮ, ᱜᱚᱴᱟ ᱫᱷᱮᱭᱟᱱ ᱛᱮ, ᱜᱚᱴᱟ ᱤᱥᱚᱨᱟᱜ ᱠᱟᱛᱷᱟ ᱫᱤᱥᱟᱹᱭ ᱛᱩᱞᱩᱡ ᱟᱢ ᱠᱚᱭ ᱡᱚᱝ ᱦᱩᱭᱩᱜ ᱛᱟᱢᱟ᱾ ᱟᱨ ᱵᱤᱥᱣᱟᱹᱥ ᱠᱟᱛᱮᱢ ᱠᱚᱭ ᱡᱚᱝ ᱮᱫ ᱠᱟᱱ ᱠᱷᱟᱡ, ᱟᱢ ᱫᱚ ᱤᱥᱚᱨᱟᱜ ᱟᱲᱟᱝ ᱮᱢ ᱟᱸᱡᱚᱢ ᱮᱫᱟ᱾ ᱟᱫᱚ ᱵᱤᱥᱣᱟᱹᱥ ᱵᱟᱵᱚᱫ ᱨᱮ ᱵᱟᱭᱵᱮᱞ ᱨᱮᱦᱚᱸ ᱟᱭᱢᱟ ᱩᱛᱟᱹᱨ ᱠᱟᱛᱷᱟ, ᱫᱷᱚᱨᱚᱢ ᱥᱟᱥᱛᱨᱚ ᱵᱟᱭᱵᱮᱞ ᱨᱮᱦᱚᱸ ᱟᱭᱢᱟ ᱩᱛᱟᱹᱨ ᱠᱟᱛᱷᱟ ᱠᱚ ᱚᱞ ᱠᱟᱱᱟ᱾ ᱥᱟᱹᱨᱤᱜᱮ ᱵᱤᱥᱣᱟᱹᱥ ᱛᱮ ᱤᱥᱚᱨᱟᱜ ᱢᱟᱨᱟᱝ ᱢᱟᱨᱟᱝ ᱠᱟᱹᱢᱤ ᱠᱚ ᱧᱮᱞ ᱠᱮᱫᱟ᱾ ᱤᱥᱚᱨ ᱫᱚ ᱩᱱᱠᱩ ᱞᱟᱹᱜᱤᱫ ᱮ ᱠᱟᱹᱢᱤ ᱠᱮᱫ ᱠᱚᱣᱟ᱾ ᱤᱥᱚᱨ ᱫᱚ ᱤᱥᱨᱟᱭᱮᱞ ᱠᱚᱭ ᱟᱹᱭᱩᱨ ᱠᱮᱫ ᱠᱚᱣᱟ᱾ ᱤᱥᱚᱨ ᱫᱚ ᱟᱹᱰᱤ ᱦᱟᱦᱟᱲᱟ ᱠᱟᱹᱢᱤ ᱟᱡ ᱨᱮᱱ ᱜᱤᱫᱽᱨᱟᱹ ᱠᱚᱨᱮᱭ ᱥᱚᱫᱚᱨ ᱠᱮᱫᱟ᱾ ᱛᱮᱦᱮᱧ ᱚᱱᱠᱟ ᱜᱮ ᱟᱵᱚᱣᱟᱜ ᱵᱮᱠᱛᱤᱜᱚᱛ ᱠᱚᱭ ᱡᱚᱝ ᱦᱚᱸ ᱦᱩᱭᱩᱜ ᱡᱟᱹᱨᱩᱲ ᱠᱟᱱᱟ, ᱵᱤᱥᱣᱟᱹᱥ ᱛᱮ ᱠᱚᱭ ᱡᱚᱝ ᱦᱩᱭᱩᱜ ᱡᱟᱹᱨᱩᱲ ᱠᱟᱱᱟ᱾ ᱟᱫᱚ ᱚᱱᱟ ᱥᱮᱛᱟᱜ ᱚᱠᱛᱮ ᱡᱩᱫᱤ ᱟᱵᱚ ᱵᱚᱱ ᱵᱟᱪᱷᱟᱣ ᱞᱮᱠᱷᱟᱡ, ᱚᱠᱟ ᱥᱚᱢᱚᱭ ᱟᱨ ᱚᱠᱛᱮ ᱨᱮᱫᱚ ᱟᱹᱰᱤ ᱰᱷᱮᱨ ᱦᱚᱲ ᱠᱚᱫᱚ, ᱫᱷᱟᱹᱨᱛᱤ ᱨᱮᱱ ᱦᱚᱲ ᱠᱚᱫᱚ ᱜᱤᱛᱤᱡ ᱜᱮᱠᱚ ᱛᱟᱦᱮᱱ ᱠᱟᱱᱟ᱾ ᱤᱱᱟᱹ ᱚᱠᱛᱮ ᱨᱮ ᱵᱮᱨᱮᱫ ᱠᱟᱛᱮ ᱛᱮᱦᱮᱧ ᱟᱢ ᱤᱥᱚᱨ ᱴᱷᱮᱱ ᱮᱢ ᱠᱚᱭ ᱡᱚᱝ ᱞᱮᱠᱷᱟᱡ, ᱟᱹᱰᱤ ᱟᱲᱟᱝ ᱮᱢ ᱟᱸᱡᱚᱢᱟ᱾ ᱤᱥᱚᱨᱟᱜ ᱟᱲᱟᱝ ᱟᱢᱟᱜ ᱡᱤᱭᱚᱱ ᱨᱮ ᱟᱢᱮᱢ ᱟᱴᱠᱟᱨ ᱫᱟᱲᱮᱭᱟᱜᱼᱟ, ᱟᱢᱮᱢ ᱟᱸᱡᱚᱢᱟ᱾ ᱟᱨ ᱛᱮᱦᱮᱧ ᱟᱢᱮᱢ ᱵᱟᱰᱟᱭ ᱫᱟᱲᱮᱭᱟᱜᱼᱟ ᱡᱮ ᱠᱤ ᱤᱥᱚᱨ ᱤᱧ ᱞᱟᱹᱜᱤᱫ ᱱᱚᱝᱠᱟ ᱥᱟᱱᱟᱭᱮᱫᱮ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱠᱷᱚᱱ ᱟᱵᱚ ᱵᱚᱱ ᱵᱟᱰᱟᱭ ᱫᱟᱲᱮᱭᱟᱜ ᱠᱟᱱᱟ ᱱᱚᱣᱟ ᱠᱚ ᱠᱟᱛᱷᱟ ᱦᱚᱛᱮ ᱛᱮ, ᱟᱵᱚ ᱥᱮᱛᱟᱜ ᱚᱠᱛᱮ ᱨᱮ ᱡᱩᱫᱤ ᱵᱚᱱ ᱠᱚᱭ ᱡᱚᱝ ᱮᱫ ᱠᱟᱱ ᱠᱷᱟᱡ, ᱵᱤᱥᱣᱟᱹᱥ ᱠᱟᱛᱮ ᱵᱚᱱ ᱠᱚᱭ ᱡᱚᱝ ᱮᱫ ᱠᱟᱱ ᱠᱷᱟᱡ, ᱤᱥᱚᱨᱟᱜ ᱟᱲᱟᱝ ᱫᱚ ᱟᱵᱚ ᱵᱚᱱ ᱟᱸᱡᱚᱢ ᱮᱫᱟ᱾ ᱟᱨ ᱛᱮᱦᱮᱧ ᱱᱚᱣᱟ ᱢᱟᱹᱥᱤ ᱡᱤᱭᱚᱱ ᱨᱮ ᱤᱥᱚᱨᱟᱜ ᱟᱲᱟᱝ ᱟᱸᱡᱚᱢ ᱟᱵᱚ ᱟᱹᱰᱤ ᱡᱟᱹᱨᱩᱲ ᱜᱮᱭᱟ᱾ ᱮᱱᱛᱮ ᱤᱥᱚᱨᱟᱜ ᱢᱤᱫ ᱦᱚᱲ ᱡᱩᱫᱤ ᱟᱲᱟᱝ, ᱢᱤᱫᱴᱤᱡ ᱵᱤᱥᱣᱟᱹᱥᱤ ᱤᱥᱚᱨᱟᱜ ᱟᱲᱟᱝ ᱡᱩᱫᱤ ᱵᱟᱭ ᱟᱸᱡᱚᱢᱮᱫ ᱠᱟᱱ ᱠᱷᱟᱡ ᱟᱭᱟᱜ ᱡᱤᱭᱚᱱ ᱨᱮ, ᱟᱡ ᱫᱷᱟᱹᱨᱛᱤ ᱛᱟᱲᱟᱢ ᱴᱩᱸᱰᱟᱹᱝ ᱨᱮ, ᱛᱚᱵᱮ ᱢᱤᱫᱴᱮᱱ ᱮᱠᱮᱱ ᱵᱤᱥᱣᱟᱹᱥᱤ ᱛᱮᱫ ᱜᱮᱭ ᱛᱟᱦᱮᱱ ᱠᱟᱱᱟ, ᱮᱠᱮᱱ ᱧᱩᱛᱩᱢ ᱛᱮᱫ ᱵᱤᱥᱣᱟᱹᱥᱤ ᱛᱟᱦᱮᱱ ᱠᱟᱱᱟ᱾ ᱛᱮᱦᱮᱧ ᱯᱨᱚᱛᱮᱠ ᱵᱤᱥᱣᱟᱹᱥᱤ, ᱡᱚᱛᱚ ᱵᱤᱥᱣᱟᱹᱥᱤ ᱠᱚ, ᱛᱮᱦᱮᱧ ᱟᱢ ᱦᱚᱸ ᱢᱤᱢᱤᱫ ᱵᱚᱭᱦᱟ ᱢᱤᱥᱨᱟ ᱠᱚ ᱩᱱᱟᱹᱜ ᱵᱤᱥᱣᱟᱹᱥ ᱠᱟᱛᱮ ᱠᱚᱭ ᱡᱚᱝ ᱡᱟᱹᱨᱩᱲ ᱠᱟᱱᱟ ᱡᱮ ᱠᱤ ᱤᱥᱚᱨᱟᱜ ᱟᱲᱟᱝ ᱟᱢᱮᱢ ᱟᱸᱡᱚᱢ ᱫᱟᱲᱮᱭᱟᱜᱼᱟ᱾ ᱟᱨ ᱤᱥᱚᱨᱟᱜ ᱥᱟᱱᱟ ᱟᱢᱟᱜ ᱡᱤᱭᱚᱱ ᱨᱮ ᱪᱮᱫ ᱞᱮᱠᱟ ᱠᱟᱱᱟ, ᱟᱢ ᱪᱮᱫ ᱞᱮᱠᱟ ᱛᱮᱦᱮᱧ ᱫᱷᱟᱹᱨᱛᱤ ᱛᱟᱲᱟᱢ ᱴᱩᱸᱰᱟᱹᱝ ᱮ ᱢᱮᱛᱟᱢ ᱠᱟᱱᱟ, ᱚᱱᱠᱟ ᱡᱮᱢᱚᱱ ᱟᱢᱮᱢ ᱚᱱᱠᱟ ᱫᱟᱲᱮᱭᱟᱜ ᱟᱨ ᱤᱥᱚᱨ ᱞᱟᱹᱜᱤᱫ ᱟᱹᱰᱤ ᱢᱟᱨᱥᱟᱞᱟᱱ ᱜᱤᱫᱽᱨᱟᱹᱢ ᱦᱩᱭᱩᱜ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱛᱮᱦᱮᱧᱟᱜ ᱱᱚᱣᱟ ᱠᱟᱛᱷᱟ ᱚᱠᱟ ᱵᱚᱱ ᱟᱸᱡᱚᱢ ᱠᱟᱜ, ᱱᱚᱣᱟ ᱞᱟᱹᱜᱤᱫ ᱵᱚᱱ ᱠᱚᱭ ᱡᱚᱝᱟ, ᱡᱮᱢᱚᱱ ᱡᱟᱣᱜᱮ ᱫᱤᱥᱟᱹ ᱵᱚᱱ ᱫᱚᱦᱚᱭ, ᱚᱱᱠᱟ ᱵᱚᱱ ᱛᱟᱲᱟᱢ᱾ ᱫᱟᱭᱟ ᱢᱟᱭᱟ ᱛᱮ ᱯᱮᱨᱮᱡ ᱠᱟᱱ ᱚᱛ ᱥᱮᱨᱢᱟ ᱨᱤᱱᱤᱡ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱟᱢᱟᱜ ᱡᱤᱣᱮᱫ ᱠᱟᱛᱷᱟ ᱠᱷᱚᱡ ᱞᱮ ᱵᱟᱰᱟᱭ ᱫᱟᱲᱮᱭᱟᱜ ᱠᱟᱱᱟ᱾ ᱥᱟᱹᱨᱤᱜᱮ ᱤᱥᱥᱚᱨ ᱵᱟᱵᱟ, ᱥᱮᱛᱟᱜ ᱚᱠᱛᱮ ᱨᱮ ᱵᱟᱭᱵᱮᱞ ᱨᱮᱭᱟᱜ ᱟᱭᱢᱟ ᱩᱛᱟᱹᱨ ᱠᱟᱹᱞᱤ ᱠᱚ ᱛᱮᱦᱮᱧ ᱞᱮ ᱯᱟᱲᱦᱟᱣ ᱠᱮᱫᱟ, ᱵᱟᱨ ᱯᱮ ᱴᱷᱮᱡ ᱞᱮ ᱯᱟᱲᱦᱟᱣ ᱠᱮᱫᱟ᱾ ᱚᱱᱟ ᱥᱮᱛᱟᱜ ᱚᱠᱛᱮ ᱨᱮ ᱡᱩᱫᱤ ᱟᱞᱮ ᱞᱮ ᱠᱚᱭ ᱡᱚᱝ ᱮᱫ ᱠᱟᱱ ᱠᱷᱟᱡ, ᱟᱢᱟᱜ ᱢᱤᱫᱴᱮᱱ ᱟᱲᱟᱝ ᱞᱮ ᱟᱸᱡᱚᱢ ᱫᱟᱲᱮᱭᱟᱜᱼᱟ᱾ ᱮᱱᱛᱮᱫ ᱚᱱᱟ ᱥᱚᱢᱚᱭ, ᱚᱱᱟ ᱚᱠᱛᱮ ᱫᱚ ᱯᱨᱚᱵᱷᱩ ᱵᱟᱭᱵᱮᱞ ᱨᱮ ᱢᱤᱫᱴᱮᱱ ᱚᱞ ᱵᱷᱮᱜᱟᱨ ᱠᱟᱱᱟ᱾ ᱚᱱᱟ ᱤᱭᱟᱹᱛᱮ ᱛᱮᱦᱮᱧ ᱟᱞᱮ ᱞᱮ ᱵᱤᱥᱣᱟᱹᱥᱚᱜ ᱠᱟᱱᱟ, ᱚᱱᱟ ᱥᱚᱢᱚᱭ ᱟᱨ ᱚᱠᱛᱮ ᱨᱮ ᱛᱮᱦᱮᱧ ᱟᱞᱮ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱞᱮ ᱠᱚᱭ ᱡᱚᱝ ᱠᱷᱟᱡ, ᱟᱢ ᱴᱷᱮᱱ ᱤᱥᱥᱚᱨ ᱵᱟᱵᱟ ᱟᱢᱟᱜ ᱟᱲᱟᱝ ᱞᱮ ᱟᱸᱡᱚᱢᱟ᱾ ᱚᱱᱟ ᱤᱭᱟᱹᱛᱮ ᱢᱟ ᱜᱚᱲᱚ ᱞᱮᱢᱮ, ᱚᱱᱟ ᱤᱭᱟᱹᱛᱮ ᱢᱟ ᱵᱷᱚᱨ ᱞᱮᱢᱮ᱾ ᱟᱨ ᱛᱮᱦᱮᱧ ᱠᱷᱚᱡ ᱦᱩᱫᱤᱥ ᱫᱟᱲᱮ ᱠᱚ, ᱵᱤᱥᱣᱟᱹᱥ ᱠᱚ ᱟᱢ ᱮᱢᱟᱣ ᱞᱮᱢ᱾ ᱟᱞᱮᱭᱟᱜ ᱱᱤᱡᱚᱨᱟᱜ ᱡᱤᱭᱚᱱ ᱠᱚ ᱟᱢ ᱴᱷᱮᱱ ᱞᱮ ᱡᱤᱢᱟᱹᱭᱮᱫᱟ᱾ ᱤᱥᱥᱚᱨ ᱵᱟᱵᱟ, ᱛᱤᱱᱟᱹᱜ ᱵᱚᱭᱦᱟ ᱢᱤᱥᱨᱟ ᱠᱚ ᱱᱚᱣᱟ ᱵᱷᱤᱰᱤᱭᱳ ᱠᱚ ᱧᱮᱞᱮᱫ ᱠᱟᱱ, ᱢᱟ ᱢᱤᱢᱤᱫ ᱠᱚ ᱜᱚᱲᱚ ᱟᱨ ᱵᱷᱚᱨ ᱠᱚᱢᱮ, ᱢᱟ ᱫᱟᱭᱟᱣ ᱠᱚᱢᱮ᱾ ᱡᱟᱦᱟᱸ ᱞᱮᱠᱟᱱ ᱜᱮ ᱦᱟᱨᱠᱮᱛ ᱥᱟᱥᱮᱛ ᱨᱮ, ᱡᱟᱦᱟᱸ ᱞᱮᱠᱟᱱ ᱜᱮ ᱠᱮᱴᱮᱡ ᱢᱚᱱ ᱨᱮ ᱢᱮᱱᱟᱜ ᱠᱚ, ᱡᱟᱦᱟᱸ ᱞᱮᱠᱟ ᱜᱮ ᱜᱤᱨᱡᱟᱹ ᱫᱮᱣᱟ ᱥᱮᱣᱟ ᱪᱟᱞᱟᱜ ᱛᱮ ᱠᱚ ᱛᱟᱭᱱᱚᱢ ᱠᱟᱱᱟ, ᱤᱥᱥᱚᱨ ᱵᱟᱵᱟ, ᱟᱢᱟᱜ ᱵᱤᱥᱣᱟᱹᱥ ᱨᱮ, ᱟᱢᱟᱜ ᱦᱚᱨ ᱠᱚᱨᱮ ᱟᱹᱰᱤ ᱛᱟᱭᱱᱚᱢ ᱠᱚᱨᱮ ᱢᱮᱱᱟᱜ ᱠᱚᱣᱟ, ᱚᱱᱟ ᱤᱭᱟᱹᱛᱮ ᱢᱟ ᱜᱚᱲᱚ ᱠᱚᱢᱮ, ᱵᱷᱚᱨ ᱠᱚᱢᱮ, ᱢᱤᱢᱤᱫ ᱠᱚ ᱛᱩᱞᱩᱡ ᱛᱟᱦᱮᱱ ᱢᱮ᱾ ᱟᱞᱮ ᱡᱚᱛᱚ ᱦᱚᱲ ᱟᱢ ᱴᱷᱮᱱ ᱞᱮ ᱡᱤᱢᱟᱹᱜ ᱠᱟᱱᱟ, ᱠᱚᱭ ᱡᱚᱝ ᱠᱟᱱᱟᱞᱮ, ᱟᱢᱟᱜ ᱠᱟᱛᱷᱟ ᱠᱚ ᱡᱟᱣ ᱜᱮᱞᱮ ᱫᱤᱥᱟᱹᱭ ᱟᱨ ᱞᱮ ᱯᱟᱥᱱᱟᱣ, ᱚᱱᱠᱟᱱᱟᱜ ᱵᱷᱚᱨ ᱟᱨ ᱥᱟᱹᱦᱟᱹᱭ ᱮᱢᱟᱣᱟᱞᱮᱢ᱾ ᱱᱚᱣᱟ ᱟᱞᱮᱭᱟᱜ ᱦᱩᱰᱤᱧ ᱵᱟᱹᱯᱩᱲᱤᱡ ᱠᱚᱭ ᱡᱚᱝ ᱟᱸᱡᱚᱢ ᱢᱮ᱾ ᱠᱚᱭ ᱠᱮᱫᱟᱞᱮ ᱟᱢᱨᱮᱱ ᱮᱥᱠᱟᱨ ᱡᱟᱱᱟᱢ ᱦᱚᱯᱚᱱ ᱟᱞᱮᱨᱮᱱ ᱵᱟᱵᱟᱧᱪᱟᱣᱤᱡ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧᱮᱢ ᱵᱟᱰᱟᱭ ᱠᱟᱜᱼᱟ ᱡᱮ ᱠᱤ ᱛᱮᱦᱮᱧ ᱚᱠᱟᱴᱟᱜ ᱚᱠᱛᱮ ᱨᱮ ᱠᱚᱭ ᱡᱚᱝ ᱞᱮᱠᱷᱟᱡ ᱤᱥᱥᱚᱨᱟᱜ ᱟᱲᱟᱝ ᱫᱚ ᱤᱧᱤᱧ ᱟᱸᱡᱚᱢᱟ ᱟᱨ ᱤᱥᱥᱚᱨᱟᱜ ᱢᱤᱫᱴᱮᱡ ᱥᱟᱱᱟ ᱡᱚᱝ ᱤᱧᱤᱧ ᱵᱟᱰᱟᱭ ᱫᱟᱲᱮᱭᱟᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱢ ᱛᱤᱱᱟᱹᱜ ᱫᱚᱢᱮᱢ ᱠᱚᱭ ᱡᱚᱝ ᱫᱟ, ᱢᱟ ᱠᱚᱢᱮᱱᱴ ᱵᱚᱠᱥ ᱨᱮ ᱚᱞ ᱢᱮ, ᱡᱮᱢᱚᱱ ᱟᱢ ᱥᱟᱶᱛᱮ ᱤᱥᱥᱚᱨ ᱵᱟᱵᱟ ᱟᱞᱮ ᱦᱚᱸᱞᱮ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱵᱷᱤᱰᱤᱭᱳ, ᱢᱤᱢᱤᱫ ᱵᱷᱤᱰᱤᱭᱳ ᱠᱚ ᱢᱟ ᱥᱮᱭᱟᱨ ᱢᱮ, ᱡᱮᱢᱚᱱ ᱤᱥᱥᱚᱨᱟᱜ ᱠᱟᱛᱷᱟ ᱯᱟᱥᱱᱟᱣ ᱨᱮᱱ ᱵᱷᱟᱹᱜᱤᱫᱟᱨ ᱟᱢ ᱦᱚᱸᱢ ᱦᱩᱭᱩᱜ᱾ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱱ ᱢᱟ ᱥᱟᱵᱥᱠᱨᱟᱭᱤᱵ ᱠᱟᱢ, ᱢᱟ ᱥᱟᱵᱥᱠᱨᱟᱭᱤᱵ ᱠᱟᱢ, ᱡᱮᱢᱚᱱ ᱟᱨᱦᱚᱸ ᱵᱷᱤᱰᱤᱭᱳ ᱠᱚ ᱟᱢᱮᱢ ᱧᱟᱢ᱾ ᱛᱚᱵᱮ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱱ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ, Praise the Lord.